ᱟᱯᱮ ᱡᱚᱛᱚ ᱠᱚ ᱥᱟᱹᱜᱩᱱ ᱡᱚᱦᱟᱨ᱾ ᱤᱧ ᱜᱮ ᱫᱩᱠᱷᱤᱨᱟᱢ᱾ ᱛᱮᱦᱮᱧ ᱱᱚᱣᱟ ᱦᱟᱯᱛᱟᱠᱤᱭᱟᱹ ᱠᱷᱚᱵᱚᱨᱤᱧ ᱥᱟᱹᱜᱩᱱ ᱫᱟᱨᱟᱢᱮᱫ ᱯᱮᱭᱟ᱾ ᱯᱟᱞᱮ ᱡᱚᱛᱚ ᱜᱮ ᱱᱟᱯᱟᱭ ᱨᱮᱜᱮ ᱢᱮᱱᱟᱜ ᱯᱮᱭᱟ᱾ ᱛᱚᱵᱮ ᱚᱠᱛᱚ ᱵᱟᱝ ᱯᱚᱞᱚᱢ ᱠᱟᱛᱮ ᱠᱷᱚᱵᱚᱨ ᱵᱚ ᱮᱛᱚᱦᱚᱵ ᱠᱟᱜ ᱨᱮᱜᱮ᱾ ᱠᱟᱹᱣᱰᱤ ᱜᱚᱯᱚᱲᱚ ᱟᱨ ᱞᱟᱦᱟᱱᱛᱤ ᱠᱩᱢᱩᱴ, OECD, ᱫᱚ ᱵᱷᱟᱨᱚᱛ ᱨᱮᱱᱟᱜ GDP rate 10.2% ᱢᱮᱱᱛᱮ ᱞᱟᱹᱭ ᱥᱚᱫᱚᱨ ᱟᱠᱟᱫᱟᱭ᱾ 10.7% ᱦᱩᱭᱩᱜ ᱨᱮᱱᱟᱜ ᱞᱚᱠᱠᱷᱚ ᱛᱟᱦᱮᱸ ᱠᱟᱱ ᱨᱮᱦᱚᱸ, ᱠᱳᱨᱳᱱᱟ ᱵᱷᱟᱭᱨᱟᱥ ᱛᱮ ᱵᱷᱟᱨᱚᱛ ᱫᱚ ᱫᱷᱟᱹᱨᱛᱤ ᱨᱮᱱᱟᱜ ᱯᱮᱭᱟ ᱠᱷᱟᱨᱟᱯ ᱫᱤᱥᱚᱢ ᱨᱮ ᱠᱟᱹᱣᱰᱤ ᱠᱟᱨᱵᱟᱨ ᱤᱫᱤ ᱠᱟᱛᱮ ᱥᱮᱞᱮᱫ ᱟᱠᱟᱱᱟᱭ᱾ The Food Safety and Standard Authority of India, FSSAI, ᱫᱚ ᱵᱷᱮᱜᱟᱱ ᱯᱷᱩᱰᱥ ᱠᱚ ᱫᱷᱟᱹᱨᱛᱤ ᱡᱟᱠᱟᱛ ᱧᱟᱢᱚᱜ ᱞᱟᱹᱜᱤᱫ ᱮᱭᱟᱭ ᱦᱚᱲ ᱛᱮ ᱢᱤᱫ ᱴᱟᱥᱠ ᱯᱷᱳᱨᱥ ᱮ ᱵᱮᱱᱟᱣ ᱟᱠᱟᱫᱟ᱾ ᱚᱱᱟ ᱨᱤᱱᱤᱡ ᱯᱟᱨᱥᱮᱛ ᱞᱮᱠᱟᱛᱮ ᱥᱚᱝᱠᱚᱨ ᱱᱟᱨᱟᱭᱚᱬ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱵᱷᱟᱨᱚᱛ ᱥᱚᱨᱠᱟᱨ ᱫᱚ ᱱᱮᱥᱱᱟᱞ ᱥᱟᱭᱵᱟᱨ ᱥᱤᱠᱩᱨᱤᱴᱤ ᱠᱳᱚᱨᱰᱤᱱᱮᱴᱚᱨ ᱛᱟᱹᱨᱤ ᱨᱮ ᱮᱠᱥᱯᱟᱨᱴ ᱠᱚᱢᱤᱴᱤ ᱪᱮ ᱯᱟᱹᱨᱩᱠᱷᱤᱭᱟᱹ ᱠᱚᱢᱤᱴᱤ ᱵᱮᱨᱮᱫ ᱠᱮᱫᱟᱭ᱾ ᱞᱮᱯᱷᱴᱮᱱᱟᱱᱴ ᱡᱮᱱᱟᱨᱮᱞ ᱨᱤᱴᱟᱭᱟᱨᱰ ᱨᱟᱡᱮᱥ ᱯᱚᱱᱛ ᱛᱟᱹᱨᱤ ᱨᱮ ᱪᱟᱞᱟᱜ ᱠᱟᱱ ᱱᱚᱣᱟ ᱠᱩᱢᱩᱴ ᱫᱚ ᱰᱟᱴᱟ ᱤᱱᱯᱷᱚᱨᱢᱮᱥᱚᱱ ᱴᱮᱠᱱᱳᱞᱚᱡᱤ ᱠᱳᱢᱯᱟᱱᱤ ᱟᱨ ᱟᱹᱱᱟᱹᱨᱤ ᱠᱚ ᱨᱟᱹᱯᱩᱫᱮᱫ ᱠᱳᱢᱯᱟᱱᱤ ᱠᱚ ᱨᱤᱪᱤ ᱢᱮᱫ ᱛᱮ ᱪᱟᱹᱨᱤᱛ ᱠᱟᱛᱮ ᱫᱚᱦᱚ ᱠᱟᱠᱚᱣᱟᱭ᱾ ᱠᱚᱨᱱᱟᱴᱚᱠ ᱵᱤᱠᱟᱥ ᱜᱨᱟᱢᱤᱬ ᱵᱮᱝᱠ ᱫᱚ ᱵᱤᱠᱟᱥ ᱞᱚᱜᱷᱩ ᱥᱩᱵᱚᱨᱱᱚ ᱧᱩᱛᱩᱢ ᱛᱮ ᱥᱚᱱᱟ ᱞᱳᱱ ᱧᱟᱢᱚᱜ ᱨᱮᱱᱟᱜ ᱥᱠᱤᱢ ᱮ ᱡᱷᱤᱡ ᱥᱟᱹᱜᱩᱱ ᱟᱠᱟᱫᱟ᱾ ᱱᱚᱣᱟ ᱥᱠᱤᱢ ᱞᱮᱠᱟᱛᱮ 7.25% ᱥᱩᱫ ᱛᱮ ᱞᱳᱱ ᱮ ᱮᱢᱟ ᱠᱚᱣᱟ᱾ 1 ᱜᱨᱟᱢ ᱥᱚᱱᱟ 3200 ᱴᱟᱠᱟ ᱫᱚᱨ ᱛᱮ 5 ᱞᱟᱠᱷ ᱴᱟᱠᱟ ᱨᱮᱱᱟᱜ ᱫᱷᱟᱹᱵᱤᱡ ᱥᱚᱱᱟᱭ ᱮᱢᱟ ᱠᱚᱣᱟ᱾ ᱤᱥᱨᱳ, ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ, ᱫᱚ ᱯᱷᱨᱟᱱᱥ ᱫᱤᱥᱚᱢ ᱥᱟᱶ ᱢᱮᱥᱟ ᱠᱟᱛᱮ 2025 ᱥᱟᱞᱮ ᱨᱮ 2025 ᱥᱟᱞᱮ ᱛᱮ ᱵᱷᱮᱱᱩᱥ ᱢᱤᱥᱚᱱ ᱮ ᱞᱚᱧᱪᱟ᱾ ᱤᱱᱰᱤᱭᱟᱱ ᱵᱮᱝᱠ ᱫᱚ IB E-Note ᱧᱩᱛᱩᱢ ᱛᱮ ᱜᱨᱤᱱ ᱴᱮᱠ ᱠᱟᱹᱢᱤ ᱦᱚᱨᱟᱭ ᱮᱛᱚᱦᱚᱵ ᱟᱠᱟᱫᱼᱟ᱾ IB E-Note ᱫᱚ ᱢᱤᱫ ᱢᱮᱥᱤᱱ ᱠᱟᱱᱟ, ᱡᱟᱦᱟᱸ ᱵᱮᱜᱚᱨ ᱠᱟᱜᱚᱡᱽ ᱛᱮ ᱰᱤᱡᱤᱴᱟᱞᱤ ᱠᱟᱹᱢᱤ ᱠᱚᱭ ᱛᱚᱨᱟᱣᱟ᱾ ᱱᱚᱣᱟᱛᱮ ᱠᱟᱜᱚᱡᱽ, ᱪᱷᱟᱯᱟ ᱠᱷᱚᱨᱪᱟ ᱟᱨ ᱮᱴᱟᱜ ᱠᱟᱹᱢᱤ ᱠᱚᱨᱮᱱᱟᱜ ᱠᱷᱚᱨᱪᱟ ᱦᱚᱸ ᱠᱚᱢᱚᱜᱼᱟ ᱢᱮᱱᱛᱮ ᱟᱸᱥ ᱢᱮᱱᱟᱜᱼᱟ᱾ ᱢᱚᱦᱟᱨᱟᱥᱴᱨᱚ ᱯᱚᱱᱚᱛ ᱨᱮᱱᱟᱜ ᱱᱟᱜᱽᱯᱩᱨ ᱢᱩᱱᱥᱤᱯᱟᱞ ᱠᱚᱨᱯᱳᱨᱮᱥᱚᱱ ᱫᱚ ᱵᱟᱡᱟᱨ ᱨᱮ ᱠᱳᱨᱳᱱᱟ ᱟᱡᱟᱨ ᱠᱚ ᱴᱮᱠᱟᱣ ᱫᱟᱨᱟᱢ ᱞᱟᱹᱜᱤᱫ ᱢᱳᱵᱟᱭᱤᱞ ᱠᱳᱵᱷᱤᱰ ᱴᱮᱥᱴ ᱥᱮᱱᱴᱟᱨ ᱮ ᱩᱨᱟᱹᱞ ᱟᱠᱟᱫᱟ᱾ ᱥᱚᱵ ᱠᱟᱞᱮᱠᱥᱚᱱ ᱞᱟᱹᱜᱤᱫ 12 ᱵᱚᱥ ᱨᱮ ᱰᱚᱠᱴᱚᱨ, ᱱᱟᱨᱥᱤᱝ ᱟᱨ ᱥᱟᱱᱤᱴᱟᱨᱤ ᱥᱴᱟᱯ ᱟᱛᱮ ᱫᱤᱱᱟᱹᱢ ᱡᱚᱛᱚ ᱡᱚᱱ ᱠᱚ ᱦᱤᱨᱤᱭᱟᱠᱚ ᱠᱟᱱᱟ᱾ ᱰᱚᱠᱴᱚᱨ ᱡᱤᱛᱮᱱᱫᱨᱚ ᱥᱤᱝ ᱫᱚ ᱢᱤᱱᱤᱥᱴᱨᱤ ᱚᱯᱷ ᱥᱴᱮᱴ 23 ᱜᱚᱴᱟᱝ ᱥᱚᱲᱚᱠ ᱠᱟᱹᱢᱤ ᱡᱷᱤᱡ ᱥᱟᱹᱜᱩᱱ ᱠᱮᱜᱼᱟᱭ᱾ ᱚᱱᱟ ᱠᱚᱫᱚ ᱡᱟᱢᱢᱩ ᱨᱮᱱᱟᱜ ᱯᱩᱭᱟᱹ ᱯᱳᱞ ᱠᱟᱴᱷᱩᱣᱟᱹ, ᱫᱚᱫᱟ ᱩᱫᱷᱟᱢᱯᱩᱨ ᱟᱨ ᱨᱮᱭᱥᱤ ᱨᱮᱱᱟᱜ ᱯᱳᱞ ᱢᱮᱱᱟᱜᱼᱟ᱾ ᱟᱨ 15 ᱜᱚᱴᱟᱝ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱟᱨ ᱤᱨᱟᱹᱞ ᱜᱚᱴᱟᱝ ᱯᱳᱞ ᱠᱚ ᱵᱮᱱᱟᱣ ᱥᱟᱹᱛ ᱞᱮᱠᱷᱟᱱ 35,000 ᱦᱚᱲ ᱠᱚ ᱩᱯᱠᱟᱹᱨᱚᱜᱼᱟ ᱢᱮᱱᱛᱮ ᱞᱟᱹᱭ ᱴᱷᱟᱹᱣᱠᱟᱹ ᱟᱠᱟᱫᱟᱭ᱾ ᱜᱩᱡᱽᱨᱟᱴ ᱯᱚᱱᱚᱛ ᱥᱚᱨᱠᱟᱨ ᱫᱚ ᱡᱚᱛᱚ ᱵᱳᱨᱰ ᱟᱨ CBSE ᱨᱤᱱ ᱪᱮᱛᱮᱫᱤᱭᱟᱹ ᱠᱚ 25% ᱴᱤᱭᱩᱥᱚᱱ ᱯᱷᱤ ᱪᱷᱟᱲ ᱮᱢᱟ ᱠᱚ ᱠᱟᱱᱟᱭ᱾ ᱢᱟᱦᱟᱢᱟᱨᱤ ᱠᱳᱵᱷᱤᱰ-19 ᱨᱮ ᱯᱮᱥᱮᱱᱴ ᱠᱚ ᱨᱤᱞᱤᱯ ᱮᱢᱚᱜ ᱞᱟᱹᱜᱤᱫ ᱱᱚᱣᱟ ᱫᱚ ᱢᱤᱫ ᱠᱟᱹᱢᱤ ᱦᱚᱨᱟ ᱠᱟᱱᱟ᱾ ᱥᱟᱭ, ᱥᱯᱳᱨᱴᱥ ᱚᱛᱷᱚᱨᱤᱴᱤ ᱚᱯᱷ ᱤᱱᱰᱤᱭᱟ ᱫᱚ ᱦᱟᱹᱞᱤ ᱨᱮᱜᱮ ᱱᱟᱣᱟ ᱞᱚᱜᱚᱭ ᱫᱤᱞᱞᱤ ᱢᱮᱡᱚᱨ ᱫᱷᱭᱟᱱᱪᱟᱸᱫᱽ ᱥᱴᱮᱰᱤᱭᱟᱢ ᱨᱮ ᱥᱯᱳᱨᱴᱥ ᱢᱚᱱᱛᱨᱤ ᱠᱤᱨᱚᱱ ᱨᱤᱡᱤᱡᱩᱭ ᱡᱷᱤᱡ ᱥᱚᱫᱚᱨ ᱟᱠᱟᱫᱟ᱾ ᱱᱚᱣᱟ ᱞᱚᱜᱚ ᱫᱚ 30 ᱥᱮᱯᱴᱮᱢᱵᱚᱨ 2020 ᱥᱟᱞᱮ ᱨᱮ ᱩᱨᱟᱹᱞ ᱟᱠᱟᱫᱟᱭ᱾ ᱥᱟᱭ ᱫᱚ 1982, 1982 ᱥᱟᱞᱮ ᱨᱮ ᱵᱮᱨᱮᱫ ᱞᱮᱱ ᱛᱟᱦᱮᱸᱱ᱾ ᱵᱷᱟᱨᱚᱛ ᱥᱚᱨᱠᱟᱨ ᱫᱚ ᱥᱮᱨᱢᱟ ᱨᱮᱱᱟᱜ ᱫᱚᱥᱟᱨ ᱫᱷᱟᱯ ᱨᱮ 4,34,000 ᱥᱮ 4,34,000 ᱠᱨᱳᱨ ᱴᱟᱠᱟᱭ ᱩᱫᱷᱟᱹᱨᱟ᱾ ᱯᱩᱭᱞᱩ ᱨᱮ ᱥᱚᱨᱠᱟᱨ ᱫᱚ 7.8 ᱞᱟᱠᱷ ᱠᱨᱳᱨ ᱮ ᱩᱫᱷᱟᱹᱨᱟ ᱢᱮᱱᱛᱮ ᱜᱷᱳᱥᱱᱟ ᱞᱮᱫ ᱨᱮᱦᱚᱸᱭ, ᱠᱳᱵᱷᱤᱰ ᱠᱷᱟᱹᱛᱤᱨ 12 ᱞᱟᱠᱷ ᱠᱨᱳᱨ ᱴᱟᱠᱟᱭ ᱡᱟᱹᱥᱛᱤ ᱴᱟᱨᱜᱮᱴ ᱮ ᱫᱚᱦᱚ ᱞᱮᱫ ᱛᱟᱦᱮᱸᱫ᱾ ᱥᱚᱨᱠᱟᱨ ᱫᱚ 12 ᱞᱟᱠᱷ ᱠᱨᱳᱨ ᱠᱷᱚᱱ 7.66 ᱞᱟᱠᱷ ᱠᱨᱳᱨ ᱴᱟᱠᱟ ᱫᱚᱭ ᱩᱫᱷᱟᱹᱨ ᱥᱟᱹᱛ ᱟᱠᱟᱫᱟ᱾ ᱱᱟᱜᱟᱞᱮᱱᱰ ᱯᱚᱱᱚᱛ ᱥᱚᱨᱠᱟᱨ ᱫᱚ ᱵᱟᱦᱨᱮ ᱯᱚᱱᱚᱛ ᱠᱷᱚᱱ ᱨᱩᱣᱟᱹᱲ ᱦᱮᱡ ᱟᱠᱟᱱ ᱦᱚᱲ ᱠᱚ ᱞᱟᱹᱜᱤᱫ ᱥᱠᱤᱞ ᱰᱮᱵᱷᱞᱚᱯᱢᱮᱱᱴ ᱴᱨᱮᱱᱤᱝ ᱮ ᱩᱨᱟᱹᱞ ᱟᱠᱟᱫᱟ᱾ ᱯᱩᱭᱞᱩ ᱠᱷᱮᱯ ᱨᱮ 100 ᱦᱚᱲᱮ ᱮᱢᱟ ᱠᱚ ᱠᱟᱱ ᱨᱮᱦᱚᱸ, ᱱᱚᱣᱟ ᱴᱨᱮᱱᱤᱝ ᱫᱚ ᱡᱚᱛᱚ ᱛᱮ 16,000 ᱦᱚᱲ ᱠᱚ ᱴᱨᱮᱱᱤᱝ ᱠᱚ ᱤᱫᱤ ᱨᱮᱱᱟᱜ ᱡᱚᱥ ᱮ ᱫᱚᱦᱚ ᱟᱠᱟᱫᱟ᱾ ᱯᱚᱪᱷᱤᱢ ᱵᱟᱝᱞᱟ ᱯᱚᱱᱚᱛ ᱥᱤᱨᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱪᱟᱭ ᱥᱩᱱᱫᱚᱨᱤ ᱥᱠᱤᱢ ᱵᱟᱵᱚᱫ ᱛᱮ 3,694 ᱪᱟ ᱵᱟᱜᱟᱱ ᱨᱮ ᱠᱟᱹᱢᱤ ᱠᱟᱱ ᱦᱚᱲ ᱠᱚ ᱞᱟᱹᱜᱤᱫ ᱵᱟᱨ ᱵᱚᱸᱜᱟ ᱵᱷᱤᱛᱨᱤ ᱨᱮ ᱤᱴᱟᱹ ᱚᱲᱟᱜ ᱮ ᱡᱚᱞᱯᱟᱭᱜᱩᱲᱤ ᱟᱨ ᱟᱞᱤᱯᱩᱨᱫᱩᱣᱟᱨ ᱡᱤᱞᱟ ᱨᱮ ᱵᱮᱱᱟᱣ ᱨᱮᱱᱟᱜ ᱴᱷᱟᱹᱣᱠᱟᱹ ᱫᱚᱦᱚ ᱟᱠᱟᱫᱟᱭ᱾ ᱱᱚᱣᱟ ᱵᱟᱵᱚᱫ ᱛᱮ ᱦᱤᱡᱩᱜ ᱠᱟᱱ ᱯᱮ ᱥᱮᱨᱢᱟ ᱵᱷᱤᱛᱨᱤ ᱨᱮ 500 ᱠᱨᱳᱨ ᱴᱟᱠᱟ ᱠᱷᱚᱨᱪᱟᱜᱼᱟ᱾ ᱵᱷᱟᱨᱚᱛ ᱥᱚᱨᱠᱟᱨ ᱫᱚ PZ-10 project ᱛᱟᱹᱨᱤ ᱨᱮ ᱯᱷᱟᱭᱟᱨ ᱵᱨᱚᱦᱢᱚᱥ ᱧᱩᱛᱩᱢᱟᱱ ᱢᱤᱥᱟᱭᱤᱞ ᱦᱟᱹᱞᱤ ᱨᱮᱜᱮ ᱵᱤᱰᱟᱹᱣ ᱥᱟᱹᱛ ᱠᱮᱜᱼᱟᱭ᱾ ᱳᱰᱤᱥᱟ ᱯᱚᱱᱚᱛ ᱨᱮᱱᱟᱜ ᱵᱟᱞᱮᱥᱚᱨ ᱡᱤᱞᱟ ᱪᱟᱱᱫᱤᱯᱩᱨ ᱨᱮ ᱵᱤᱰᱟᱹᱣᱮᱱ ᱠᱷᱮᱯᱚᱬᱟᱥᱛᱨᱚ ᱫᱚ 400 ᱠᱤᱞᱳᱢᱤᱴᱟᱨ ᱥᱟᱺᱜᱤᱧ ᱨᱮ ᱴᱟᱨᱜᱮᱴ ᱮ ᱫᱚᱦᱚᱭᱟ᱾ ᱫᱤᱞᱞᱤ ᱟᱨ ᱢᱮᱨᱩᱛ ᱥᱚᱦᱚᱨ ᱢᱩᱫᱽᱨᱮ ᱵᱷᱟᱨᱚᱛ ᱨᱮᱱᱟᱜ ᱯᱩᱭᱞᱩ semi high speed rapid rail system ᱫᱚ ᱦᱟᱹᱞᱤ ᱨᱮᱜᱮ ᱛᱟᱞᱢᱟ ᱥᱚᱨᱠᱟᱨ ᱮ ᱩᱨᱟᱹᱞ ᱟᱠᱟᱫᱟ᱾ Regional Rapid Transit System, RRTS train ᱫᱚ 180 ᱠᱤᱞᱳᱢᱤᱴᱟᱨ ᱯᱟᱨ ᱟᱣᱟᱨ ᱛᱮ ᱫᱤᱞᱞᱤ ᱜᱟᱡᱤᱭᱟᱵᱟᱫ ᱢᱮᱨᱩᱛ ᱠᱚᱨᱤᱰᱚᱨ ᱨᱮ ᱦᱮᱡ ᱥᱮᱱ ᱫᱟᱲᱮᱭᱟᱜᱼᱟ᱾ ᱡᱟᱢᱢᱩ ᱠᱟᱥᱢᱤᱨ ᱵᱮᱝᱠ ᱨᱤᱱᱤᱡ ᱪᱮᱭᱟᱨᱢᱮᱱ ᱟᱨ ᱢᱮᱱᱮᱡᱤᱝ ᱰᱟᱭᱨᱮᱠᱴᱚᱨ ᱟᱨ ᱠᱮ ᱪᱤᱵᱚᱨ ᱜᱚᱢᱠᱮ ᱛᱤᱠᱤᱱᱟᱜ ᱪᱟᱹᱠᱨᱤ ᱫᱚ ᱟᱨ ᱛᱩᱨᱩᱭ ᱵᱚᱸᱜᱟ ᱞᱟᱹᱜᱤᱫ RBI ᱮ ᱵᱟᱲᱦᱟᱣ ᱟᱠᱟᱫᱟ᱾ ᱜᱚᱢᱠᱮ ᱛᱤᱠᱤᱱ ᱫᱚ ᱱᱚᱣᱟ ᱯᱚᱫᱚᱵᱤ ᱨᱮ ᱡᱩᱱ 2019 ᱠᱷᱚᱱ ᱠᱤᱱ ᱢᱮᱱᱟᱜ ᱟᱠᱟᱫ ᱠᱤᱱᱟ᱾ ᱢᱩᱠᱮᱥ ᱟᱢᱵᱟᱱᱤ ᱜᱚᱢᱠᱮ ᱫᱚ ᱵᱷᱟᱨᱚᱛ ᱨᱤᱱᱤᱡ ᱯᱩᱭᱞᱩ ᱠᱤᱥᱟᱹᱬ ᱦᱚᱲ ᱞᱮᱠᱟᱛᱮ ᱢᱤᱫ ᱨᱤᱦᱤᱴ ᱛᱮ 13 ᱥᱮᱨᱢᱟ ᱵᱟᱝᱢᱟ 13 ᱥᱮᱨᱢᱟᱭ ᱛᱟᱦᱮᱸᱭᱮᱱᱟ᱾ ᱯᱷᱚᱨᱵᱮᱥ ᱤᱱᱰᱤᱭᱟ ᱨᱤᱪ ᱞᱤᱥᱴ ᱨᱮ ᱟᱹᱠᱤᱱᱟᱜ ᱫᱷᱚᱱ ᱫᱚ 88.7 ᱵᱤᱞᱤᱭᱚᱱ ᱰᱚᱞᱟᱨ᱾ ᱚᱱᱟ ᱛᱟᱭᱚᱢ ᱜᱳᱣᱛᱚᱢ ᱟᱫᱟᱱᱤ 25.2 ᱵᱤᱞᱤᱭᱚᱱ ᱰᱚᱞᱟᱨ, ᱥᱤᱵ ᱱᱟᱫᱟᱞ 20.4 ᱵᱤᱞᱤᱭᱚᱱ ᱰᱚᱞᱟᱨ, ᱨᱟᱫᱷᱟᱠᱨᱤᱥᱱᱟ ᱫᱟᱢᱟᱱᱤ 15.4 ᱵᱤᱞᱤᱭᱚᱱ ᱰᱚᱞᱟᱨ, ᱦᱤᱱᱫᱩᱡᱟ ᱵᱨᱚᱫᱚᱨᱥ 12.8 ᱵᱤᱞᱤᱭᱚᱱ ᱰᱚᱞᱟᱨ᱾ ᱱᱩᱠᱩ ᱫᱚ ᱯᱩᱭᱞᱩ ᱢᱚᱬᱮ ᱫᱷᱟᱯ ᱨᱤᱱ ᱠᱤᱥᱟᱹᱬ ᱦᱚᱲ ᱠᱟᱱᱟ ᱠᱚ᱾ ᱜᱳᱣᱟ ᱫᱚ ᱯᱩᱭᱞᱩ ᱯᱚᱱᱚᱛ ᱞᱮᱠᱟᱛᱮ ᱡᱚᱛᱚ ᱚᱲᱟᱜ ᱛᱮ ᱴᱮᱯ ᱫᱟᱜ ᱡᱩᱜᱟᱹᱣ ᱨᱮᱱᱟᱜ ᱵᱮᱵᱚᱥᱛᱟ ᱠᱮᱫᱟᱭ᱾ 191 ᱜᱨᱟᱢ ᱯᱚᱧᱪᱟᱭᱮᱛ ᱨᱤᱱ 2,30,000 ᱦᱚᱲ ᱫᱟᱜ ᱠᱟᱱᱮᱠᱥᱚᱱ ᱮ ᱮᱢᱟ ᱠᱚᱣᱟ᱾ ᱰᱟᱦᱟᱨ ᱯᱚᱨᱤᱵᱚᱦᱚᱱ ᱟᱨ ᱨᱟᱡᱽ ᱰᱟᱦᱟᱨ ᱢᱤᱱᱤᱥᱴᱨᱤ ᱫᱚ ᱥᱮᱨᱢᱟ ᱨᱮᱱᱟᱜ ᱯᱩᱭᱞᱩ ᱛᱩᱨᱩᱭ ᱵᱚᱸᱜᱟ ᱨᱮ 3951 ᱠᱤᱞᱳᱢᱤᱴᱟᱨ ᱰᱟᱦᱟᱨ ᱵᱮᱱᱟᱣ ᱡᱩᱛ ᱟᱠᱟᱫᱟ᱾ ᱱᱚᱣᱟ ᱥᱮᱨᱢᱟ ᱨᱮ 11,000 ᱠᱤᱞᱳᱢᱤᱴᱟᱨ ᱰᱟᱦᱟᱨ ᱵᱮᱱᱟᱣ ᱨᱮᱱᱟᱜ ᱴᱟᱨᱜᱮᱴ ᱢᱮᱱᱟᱜ ᱨᱮᱦᱚᱸ ᱢᱤᱫ ᱫᱤᱱ ᱨᱮ 21.60 ᱠᱤᱞᱳᱢᱤᱴᱟᱨ ᱮ ᱵᱮᱱᱟᱣᱮᱫᱼᱟ᱾ ᱵᱷᱟᱨᱚᱛ ᱥᱚᱨᱠᱟᱨ ᱫᱚ ᱱᱚᱣᱟ ᱠᱷᱚᱨᱤᱯ ᱥᱤᱡᱤᱱ ᱨᱮ 48% ᱵᱟᱹᱲᱛᱤ ᱦᱩᱲᱩ ᱠᱤᱨᱤᱧᱟ ᱢᱮᱱᱛᱮ ᱴᱷᱟᱹᱣᱠᱟᱹ ᱟᱠᱟᱫᱟᱭ᱾ ᱪᱟᱞᱟᱣᱮᱱ 2019 ᱥᱮᱨᱢᱟ ᱨᱮ 17.7 ᱞᱟᱠᱷ ᱴᱚᱱ ᱠᱷᱚᱱ ᱱᱮᱥ ᱫᱚ 26 ᱞᱟᱠᱷ ᱴᱚᱱ ᱦᱩᱲᱩ ᱡᱟᱹᱥᱛᱤ ᱠᱤᱨᱤᱧᱟᱭ᱾ ᱩᱛᱛᱚᱨᱟᱠᱷᱚᱸᱰ ᱯᱚᱱᱚᱛ ᱥᱤᱨᱟᱹ ᱢᱚᱱᱛᱨᱤ ᱛᱨᱤᱵᱷᱮᱱᱫᱨᱚᱢ ᱥᱤᱝ ᱨᱟᱣᱩᱛ ᱫᱚ ᱵᱤᱨ ᱨᱤᱱ ᱡᱟᱱᱣᱟᱨ ᱠᱚ ᱵᱟᱧᱪᱟᱣ ᱞᱟᱹᱜᱤᱫ ᱦᱮᱞᱯ ᱱᱚᱢᱵᱚᱨ ᱞᱟᱭᱤᱱ ᱮ ᱠᱷᱩᱞᱟᱹᱣ ᱟᱠᱟᱫᱟ᱾ ᱚᱱᱟ ᱫᱚ 1926 ᱮ ᱩᱨᱟᱹᱞ ᱟᱠᱟᱫᱟ᱾ ᱵᱤᱨ ᱵᱩᱨᱩ ᱨᱤᱱ ᱡᱟᱱᱣᱟᱨ ᱠᱚ ᱥᱟᱶ ᱥᱤᱨᱡᱟᱹᱜ ᱠᱟᱱ ᱵᱮᱵᱟᱫ ᱠᱚ ᱱᱚᱣᱟ ᱦᱮᱞᱯ ᱞᱟᱭᱤᱱ ᱛᱮ ᱥᱚᱞᱦᱮ ᱦᱩᱭᱩᱜᱼᱟ ᱢᱮᱱᱛᱮ ᱟᱸᱥ ᱮ ᱫᱚᱦᱚ ᱟᱠᱟᱫᱟ᱾ ᱚᱱᱠᱟᱜᱮ ᱯᱚᱱᱚᱛ ᱥᱚᱨᱠᱟᱨ ᱫᱚ ᱯᱚᱱᱚᱛ ᱯᱨᱟᱠᱨᱤᱛᱤᱠ ᱵᱤᱯᱚᱨᱡᱚᱭ ᱟᱺᱜᱤᱵᱷᱟᱨ ᱯᱷᱳᱨᱥ ᱥᱮ ᱥᱴᱮᱴ ᱰᱤᱡᱟᱥᱴᱟᱨ ᱨᱮᱥᱯᱚᱱᱥ ᱯᱷᱳᱨᱥ, SDRF, ᱟᱨ ᱩᱥᱟᱹᱨᱟ ᱟᱱᱴᱤᱱᱟ ᱵᱮᱵᱚᱥᱛᱟ ᱥᱮ ᱠᱩᱭᱤᱠ ᱰᱤᱯᱞᱚᱭᱢᱮᱱᱴ ᱟᱱᱴᱤᱱᱟ ᱴᱮᱠᱱᱳᱞᱚᱡᱤ ᱦᱚᱸᱭ ᱡᱷᱤᱡ ᱥᱟᱹᱜᱩᱱ ᱟᱠᱟᱫᱟ᱾ SDRF ᱛᱮᱫᱚ ᱟᱹᱛᱩ ᱫᱤᱥᱚᱢ ᱨᱮ ᱠᱚᱢ ᱱᱮᱴᱣᱟᱨᱠ ᱥᱮ ᱵᱟᱝ ᱱᱮᱴᱣᱟᱨᱠ ᱡᱟᱭᱜᱟ ᱠᱚᱨᱮ ᱠᱷᱚᱱ ᱥᱟᱹᱜᱟᱹᱭ ᱡᱚᱯᱲᱟᱣ ᱨᱮ ᱜᱚᱯᱚᱲᱚ ᱦᱩᱭᱩᱜᱼᱟ ᱟᱨ QDAA technology ᱛᱮᱫᱚ ᱵᱷᱚᱭᱮᱥ ᱠᱚ ᱨᱤᱥᱤᱵᱷ ᱟᱨ ᱵᱷᱤᱰᱤᱭᱳ ᱠᱚᱞ ᱠᱚᱨᱮᱱᱟᱜ ᱨᱤᱥᱤᱵᱷ ᱠᱚ ᱥᱮ ᱥᱩᱵᱤᱫᱷᱟ ᱦᱩᱭᱩᱜᱼᱟ ᱢᱮᱱᱛᱮ ᱟᱸᱥ ᱮ ᱫᱚᱦᱚ ᱟᱠᱟᱫᱟ᱾ ᱠᱮᱨᱚᱞ ᱥᱚᱨᱠᱟᱨ ᱫᱚ ᱪᱟᱹᱥᱤ ᱠᱚᱣᱟᱜ ᱩᱛᱱᱟᱹᱣ ᱟᱨ ᱵᱩᱜᱤ ᱫᱤᱥᱟᱹᱛᱮ ᱠᱮᱨᱚᱞ ᱠᱚᱨᱥᱚᱠ ᱠᱷᱮᱢᱟᱱᱤᱫᱷᱤ ᱵᱳᱨᱰ ᱮ ᱵᱮᱨᱮᱫ ᱟᱠᱟᱫᱟ᱾ ᱱᱚᱣᱟ ᱵᱳᱨᱰ ᱨᱤᱱᱤᱡ ᱪᱮᱭᱟᱨᱢᱮᱱ ᱞᱮᱠᱟ ᱛᱮᱫᱚ ᱰᱚᱠᱴᱚᱨ ᱯᱤ ᱨᱟᱡᱮᱱᱫᱨᱚᱱ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱣᱟᱨᱞᱰ ᱯᱷᱩᱰ ᱯᱨᱳᱜᱨᱟᱢ, WFP, ᱫᱷᱟᱹᱨᱛᱤ ᱡᱚᱢ ᱧᱩ ᱠᱟᱹᱢᱤᱭᱟᱹ ᱠᱩᱢᱩᱴ ᱫᱚ ᱡᱮᱜᱮᱛ ᱨᱮ ᱨᱮᱸᱜᱮᱡ ᱥᱟᱶ ᱞᱟᱹᱲᱦᱟᱹᱭ ᱟᱨ ᱫᱷᱟᱹᱨᱛᱤ ᱡᱟᱠᱟᱛ ᱡᱚᱢᱟᱜ ᱠᱚ ᱵᱟᱝ ᱜᱤᱰᱤ ᱨᱮᱱᱟᱜ ᱪᱤᱨᱜᱟᱹᱞ ᱟᱲᱟᱝ ᱠᱤᱱ ᱯᱟᱥᱱᱟᱣ ᱞᱮᱫ ᱛᱮ ᱱᱳᱵᱮᱞ ᱯᱤᱥ ᱯᱨᱟᱭᱤᱡᱽ 2020 ᱠᱤᱱ ᱦᱟᱢᱮᱴ ᱟᱠᱟᱫᱟ᱾ ᱤᱥᱞᱳ ᱨᱮᱱᱟᱜ ᱱᱳᱵᱮᱞ ᱠᱚᱢᱤᱴᱤ ᱪᱮᱭᱟᱨᱢᱮᱱ ᱵᱮᱨᱤᱴ ᱮᱭᱨᱤᱥ ᱟᱱᱰᱟᱨᱥᱚᱱ ᱱᱚᱣᱟ ᱠᱤᱱ ᱥᱚᱫᱚᱨ ᱟᱠᱟᱫᱟ᱾ ᱤᱭᱩᱱᱤᱭᱚᱱ ᱢᱤᱱᱤᱥᱴᱟᱨ ᱯᱤᱭᱩᱥ ᱜᱳᱭᱮᱞ ᱫᱚ ᱟᱨ ᱢᱤᱫᱴᱟᱝ ᱵᱟᱹᱲᱛᱤ ᱫᱟᱭᱤᱛᱛᱚ Ministry of Consumer Affairs, Food R public distribution ᱠᱤᱱ ᱤᱫᱤ ᱠᱮᱜᱼᱟ᱾ ᱞᱳᱠᱚ ᱡᱚᱱᱥᱚᱠᱛᱤ ᱯᱟᱨᱴᱤ ᱵᱮᱨᱮᱫᱤᱡ ᱤᱭᱩᱱᱤᱭᱚᱱ ᱢᱤᱱᱤᱥᱴᱟᱨ ᱨᱟᱢ ᱵᱤᱞᱟᱥ ᱯᱟᱥᱣᱟᱱ ᱛᱤᱠᱤᱱᱟᱜ ᱵᱚᱸᱜᱟᱭᱮᱱ ᱛᱟᱭᱚᱢ ᱟᱰᱤᱥᱚᱱᱟᱞ ᱪᱟᱨᱡᱽ ᱞᱮᱠᱟᱛᱮ ᱱᱚᱣᱟ ᱠᱤᱱ ᱤᱫᱤ ᱟᱠᱟᱫᱟ᱾ ᱜᱳᱭᱮᱞ ᱜᱚᱢᱠᱮ ᱛᱤᱠᱤᱱ ᱫᱚ ᱱᱤᱛᱚᱜ railway minister R Minister of Commerce and Industry ᱫᱟᱭᱤᱛᱛᱚ ᱨᱮ ᱢᱮᱱᱟᱜ ᱟᱠᱟᱫ ᱠᱤᱱᱟ᱾ ᱵᱷᱟᱨᱚᱛ ᱫᱤᱥᱚᱢ ᱨᱮᱱᱟᱜ ᱥᱚᱦᱚᱨ ᱠᱚ ᱢᱩᱫᱽᱨᱮ ᱞᱚᱜᱚᱱ ᱛᱮ ᱩᱛᱱᱟᱹᱜ ᱠᱟᱱ ᱥᱩᱨᱚᱴ ᱥᱚᱦᱚᱨ ᱞᱟᱹᱜᱤᱫ ᱯᱚᱱᱚᱛ ᱥᱤᱨᱟᱹ ᱢᱚᱱᱛᱨᱤ ᱫᱚ ᱰᱨᱟᱯᱷᱴ ᱰᱮᱵᱷᱞᱚᱯᱢᱮᱱᱴ ᱯᱞᱟᱱ 2035 ᱫᱚᱭ ᱟᱯᱨᱩᱫ ᱟᱠᱟᱫᱼᱟ᱾ ᱱᱚᱣᱟ ᱥᱚᱦᱚᱨ ᱫᱚ ᱫᱟᱨᱟᱠᱟᱱ 15 ᱥᱮᱨᱢᱟ ᱨᱮ 850 ᱦᱮᱠᱴᱚᱨ ᱡᱟᱭᱜᱟ ᱨᱮ ᱩᱛᱱᱟᱹᱣ ᱠᱟᱹᱢᱤ ᱦᱚᱨᱟ ᱮᱛᱚᱦᱚᱵᱚᱜᱼᱟ ᱢᱮᱱᱛᱮ ᱴᱷᱟᱲᱚ ᱜᱚᱴᱟ ᱟᱠᱟᱱᱟ᱾ ᱪᱮᱛᱚᱱ ᱟᱱᱚᱱᱫᱚ ᱴᱨᱟᱱᱥᱯᱷᱚᱨᱢ ᱨᱤᱱᱤᱡ ᱵᱨᱟᱱᱰ ᱟᱢᱵᱟᱥᱟᱰᱚᱨ ᱞᱮᱠᱟᱛᱮ ᱵᱟᱦᱟᱞ ᱮᱱᱟᱭ᱾ ᱪᱮᱛᱚᱱ ᱟᱱᱚᱱᱫᱚ ᱢᱤᱫ ᱥᱩᱴᱞᱚᱨ ᱥᱮ ᱛᱟᱦᱮᱸ ᱠᱟᱱ ᱛᱟᱦᱮᱸᱫ᱾ ᱩᱱᱤ ᱫᱚ ᱣᱟᱨᱞᱰ ᱨᱮ 10 ᱱᱚᱢᱵᱚᱨ ᱨᱮᱝᱠ ᱮ ᱧᱟᱢ ᱞᱮᱫ ᱛᱟᱦᱮᱸᱫ᱾ 2006 ᱢᱮᱞᱵᱳᱨᱱ ᱠᱚᱢᱚᱱᱣᱮᱞᱛᱷ ᱜᱮᱢ ᱨᱮ ᱢᱮᱱᱥ ᱨᱮᱱᱟᱜ ᱥᱤᱝᱜᱤᱞ ᱨᱮ ᱵᱨᱚᱧᱡᱽ ᱢᱮᱰᱟᱞ ᱮ ᱡᱤᱛᱠᱟᱹᱨ ᱞᱮᱱ ᱛᱟᱦᱮᱸ ᱠᱟᱱᱟ᱾ ᱱᱚᱣᱟ ᱴᱨᱟᱱᱥᱯᱷᱚᱨᱢ ᱠᱳᱢᱯᱟᱱᱤ ᱫᱚ ᱨᱚᱠᱮᱴᱥ, ᱱᱟᱭᱞᱚᱱ ᱥᱩᱴᱞᱚᱨᱥ, ᱡᱩᱛᱟᱹ ᱟᱨ ᱟᱯᱟᱨᱮᱞ ᱥᱮ ᱯᱳᱥᱟᱠ ᱮᱢᱟᱱ ᱠᱚᱭ ᱵᱮᱱᱟᱣᱟ᱾ ᱫᱤᱱᱮᱥ ᱠᱩᱢᱟᱨ ᱠᱷᱟᱨᱟ ᱜᱚᱢᱠᱮ ᱛᱟᱹᱠᱤᱱ ᱫᱚ ᱥᱴᱮᱴ ᱵᱮᱝᱠ ᱚᱯᱷ ᱤᱱᱰᱤᱭᱟ ᱨᱮ ᱢᱮᱱᱮᱡᱤᱝ ᱰᱟᱭᱨᱮᱠᱴᱚᱨ ᱠᱷᱚᱱ 3 ᱥᱮᱨᱢᱟ ᱞᱟᱹᱜᱤᱫ ᱪᱮᱭᱟᱨᱢᱮᱱ ᱞᱮᱠᱟᱛᱮ ᱠᱤᱱ ᱵᱟᱦᱟᱞ ᱟᱠᱟᱱᱟ᱾ ᱱᱚᱣᱟ ᱯᱚᱫᱚᱵᱤ ᱨᱮ ᱢᱟᱲᱟᱝ ᱫᱚ ᱨᱚᱧᱡᱤᱥ ᱠᱩᱢᱟᱨ ᱠᱤᱱ ᱛᱟᱦᱮᱸ ᱠᱟᱱ ᱛᱟᱦᱮᱸᱫ᱾ ᱜᱩᱡᱽᱨᱟᱴ ᱥᱤᱨᱟᱹ ᱢᱚᱱᱛᱨᱤ ᱵᱤᱡᱚᱭ ᱨᱩᱯᱟᱱᱤ ᱫᱚ ᱚᱱᱞᱟᱭᱤᱱ ᱛᱮ ᱤ-ᱥᱚᱧᱡᱤᱵᱚᱱᱤ OPD ᱵᱟᱝᱢᱟ ᱤ-ᱥᱚᱧᱡᱤᱵᱚᱱᱤ ᱟᱣᱩᱴ ᱯᱮᱥᱮᱱᱴ ᱰᱤᱯᱟᱨᱴᱢᱮᱱᱴ ᱠᱤᱱ ᱡᱷᱤᱡ ᱥᱟᱹᱜᱩᱱ ᱠᱮᱜᱼᱟ᱾ ᱱᱚᱣᱟᱛᱮ ᱨᱩᱜᱤ ᱠᱚ ᱚᱲᱟᱜ ᱨᱮ ᱛᱟᱦᱮᱸ ᱠᱟᱛᱮ ᱠᱟᱹᱴᱤᱡ ᱢᱟᱹᱴᱤᱡ ᱟᱡᱟᱨ ᱠᱚᱫᱚ ᱚᱱᱞᱟᱭᱤᱱ ᱛᱮ ᱥᱚᱞᱦᱮ ᱠᱚ ᱧᱟᱢ ᱫᱟᱲᱮᱭᱟᱜᱼᱟ ᱢᱮᱱᱛᱮ ᱴᱷᱟᱹᱣᱠᱟᱹ ᱟᱠᱟᱱᱟ᱾ ᱱᱚᱣᱟᱛᱮ OPD ᱨᱮᱦᱚᱸ ᱵᱷᱤᱲ ᱠᱚ ᱠᱚᱢ ᱦᱩᱭᱩᱜᱼᱟ ᱢᱮᱱᱛᱮ ᱟᱸᱥ ᱠᱤᱱ ᱫᱚᱦᱚ ᱟᱠᱟᱫᱟ᱾ ᱵᱨᱤᱠ ᱵᱮᱝᱠ, ᱡᱟᱦᱟᱸ ᱫᱚ ᱱᱤᱭᱩ ᱰᱮᱵᱷᱞᱚᱯᱢᱮᱱᱴ ᱵᱮᱝᱠ ᱢᱮᱱᱛᱮ ᱧᱩᱢ ᱦᱟᱞᱟᱝ ᱠᱟᱱᱟ, ᱚᱱᱟ ᱫᱚ ᱵᱷᱟᱨᱚᱛ ᱨᱮᱱᱟᱜ ᱨᱮᱞ ᱞᱟᱦᱟᱱ ᱥᱮᱵᱟ ᱞᱟᱦᱟᱱᱛᱤ ᱵᱟᱵᱚᱫ ᱛᱮ 741,741 ᱢᱤᱞᱤᱭᱚᱱ ᱰᱚᱞᱟᱨ ᱜᱚᱲᱚ ᱥᱚᱯᱚᱦᱚᱫ ᱮ ᱮᱢᱟᱭ ᱠᱟᱱᱟ᱾ ᱚᱱᱟ ᱠᱚᱫᱚ ᱫᱤᱞᱞᱤ, ᱜᱟᱡᱤᱭᱟᱵᱟᱫᱽ, ᱢᱮᱨᱩᱴ ᱞᱟᱹᱜᱤᱫ Regional Rapid Transit System, RRTS ᱨᱮ 500 ᱢᱤᱞᱤᱭᱚᱱ ᱟᱨ ᱢᱩᱢᱵᱟᱭ ᱢᱮᱴᱨᱳ ᱨᱮᱞ ᱞᱟᱭᱤᱱ 6 ᱯᱨᱚᱡᱮᱠᱴ ᱨᱮ 241, 241 ᱢᱤᱞᱤᱭᱚᱱ ᱰᱚᱞᱟᱨ ᱮ ᱮᱢᱚᱜ ᱠᱟᱱᱟ᱾ ᱵᱚᱭᱦᱟ ᱠᱚ, ᱱᱚᱣᱟ ᱠᱷᱚᱵᱚᱨ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱢᱟ᱾ ᱢᱟ ᱛᱟᱦᱞᱮ ᱟᱨ ᱜᱮ ᱦᱟᱱᱟ ᱦᱟᱯᱛᱟ ᱨᱮᱵᱚᱱ ᱧᱟᱯᱟᱢᱟ᱾ ᱦᱟᱱᱟ ᱦᱟᱯᱛᱟ ᱫᱷᱟᱹᱨᱤᱡ ᱟᱯᱮ ᱠᱚᱴᱷᱮᱱ ᱵᱤᱫᱟᱹᱭ ᱤᱧ ᱤᱫᱤᱭᱟ, ᱤᱧ ᱜᱮ ᱫᱩᱠᱷᱤᱨᱟᱢ᱾ ᱡᱚᱛᱚ ᱠᱚᱜᱮ ᱡᱚᱦᱟᱨ᱾